ᱵᱟᱭ ᱦᱩᱭᱩᱜ ᱠᱟᱱᱟ, ᱯᱤᱱ ᱠᱚᱱᱴᱟ ᱛᱮ ᱯᱮᱱᱴ ᱤᱭᱟᱹᱭᱮᱫ ᱛᱟᱭᱟ᱾ ᱥᱟᱱᱟᱢ ᱠᱚ, ᱱᱤᱛᱚᱜ ᱫᱚ ᱫᱟᱠᱟ ᱤᱥᱤᱱᱮᱱ ᱛᱤᱧᱟ, ᱫᱟᱹᱞᱤᱧ ᱪᱚᱸᱫᱟ ᱟᱠᱟᱫᱼᱟ, ᱛᱤᱠᱤᱭᱮᱫ ᱟᱹᱧ ᱱᱟᱦᱟᱜ᱾ ᱟᱨ ᱱᱚᱰᱮ ᱫᱚ ᱦᱚᱯᱚᱱᱮ ᱪᱮᱫ ᱟᱨ ᱛᱟᱨ ᱧᱩᱛᱩᱢ ᱵᱟᱹᱧ ᱵᱟᱰᱟᱭᱟ, ᱢᱮᱛᱟ ᱠᱟᱫᱤᱧᱟ ᱠᱚ ᱜᱮᱫ ᱜᱮᱫ ᱡᱚᱱᱚᱜ ᱠᱤᱫᱤᱧ᱾ ᱤᱧ ᱦᱚᱸ ᱵᱟᱹᱧ ᱵᱟᱰᱟᱭᱟ ᱟᱲᱟᱜ ᱧᱩᱛᱩᱢ᱾ ᱱᱚᱜᱼᱚ ᱱᱚᱣᱟ ᱟᱲᱟᱜ ᱱᱚᱜᱼᱚᱭ᱾ ᱯᱟᱲᱝᱜᱚ ᱟᱲᱟᱜ᱾ ᱪᱤᱠᱟᱹᱜ ᱠᱟᱱᱟ ᱱᱚᱝᱠᱟ? ᱤᱧ ᱫᱚ ᱵᱟᱯᱮ ᱠᱮᱢᱨᱟᱧ ᱠᱟᱱᱟ, ᱟᱯᱮ ᱜᱮᱯᱮ ᱠᱮᱢᱨᱟᱜ ᱠᱟᱱᱟ᱾ ᱥᱟᱱᱟᱢ ᱠᱚ ᱡᱚᱦᱟᱨ ᱜᱮ, ᱤᱧ ᱜᱮ ᱫᱟᱱᱚᱜᱤ ᱵᱟᱥᱠᱮ, ᱟᱯᱮ ᱠᱚᱜᱮ ᱡᱚᱛᱚ ᱦᱚᱲ ᱥᱟᱹᱜᱩᱱ ᱥᱮᱛᱟᱜ᱾ ᱟᱨ ᱱᱤᱛᱚᱜ ᱱᱟᱦᱟᱜ ᱫᱟᱠᱟᱧ ᱪᱚᱸᱫᱟ ᱟᱠᱟᱫᱼᱟ, ᱫᱟᱠᱟ ᱫᱚ ᱵᱟᱝᱟ, ᱫᱟᱠᱟᱧ ᱪᱚᱸᱫᱟᱭ ᱞᱟᱹᱜᱤᱫᱟ᱾ ᱪᱟᱣᱞᱮᱧ ᱤᱫᱤᱭᱟ, ᱫᱟᱜ ᱵᱟᱥᱟᱝᱚᱜ ᱠᱟᱱᱟ ᱱᱟᱦᱟᱜ᱾ ᱟᱨ ᱪᱚᱞᱚ ᱛᱚᱵᱮ ᱧᱮᱞᱚᱜ᱾ ᱥᱟᱱᱟᱢ ᱠᱚ, ᱱᱤᱛᱚᱜ ᱫᱚ ᱱᱟᱦᱟᱜ ᱪᱟᱣᱞᱮᱧ ᱟᱹᱨᱩᱵ ᱟᱹᱜᱩ ᱠᱟᱜᱼᱟ, ᱫᱟᱜ ᱵᱟᱥᱟᱝ ᱦᱩᱭᱱᱟ, ᱱᱤᱛᱚᱜ ᱱᱟᱦᱟᱜ ᱠᱷᱟᱸᱡᱚᱭ ᱞᱟᱹᱜᱤᱫᱤᱧ᱾ ᱟᱨ ᱪᱚᱞᱚ ᱛᱚᱵᱮ᱾ ᱴᱩᱠᱩᱡ ᱢᱮ᱾ ᱥᱟᱱᱟᱢ ᱠᱚ, ᱱᱤᱛᱚᱜ ᱫᱚ ᱪᱟᱣᱞᱮᱧ ᱠᱷᱟᱸᱡᱚ ᱦᱩᱭ ᱟᱠᱟᱜᱼᱟ᱾ ᱱᱤᱛᱚᱜ ᱫᱚ ᱱᱟᱦᱟᱜ ᱤᱧ ᱜᱷᱟᱱᱴᱟᱭ ᱞᱟᱹᱜᱤᱫᱟ᱾ ᱦᱟᱱᱮ ᱦᱟᱸᱰᱮ ᱤᱧ ᱵᱷᱟᱹᱣᱬᱤ ᱦᱤᱡᱩᱜ ᱠᱟᱱᱟᱭ᱾ ᱪᱤᱠᱟᱹᱭ ᱞᱟᱹᱜᱤᱫᱟᱢ? ᱵᱨᱟᱥᱚᱜ ᱞᱟᱹᱜᱤᱫᱤᱧ᱾ ᱦᱮᱸ? ᱫᱟᱹᱛᱟᱹᱱᱤ ᱞᱟᱹᱜᱤᱫᱤᱧ᱾ ᱠᱟᱱᱟ᱾ ᱪᱮᱫ? ᱠᱟᱱᱮ ᱫᱟᱹᱛᱟᱹᱱᱤ ᱢᱮ ᱠᱟᱱᱮ᱾ ᱪᱮᱫᱟᱜ? ᱟᱨ ᱯᱚᱪᱟ᱾ ᱟᱫᱮᱭᱟ, ᱯᱚᱪᱟ ᱜᱤᱧ ᱛᱟᱦᱮᱱ ᱫᱚ᱾ ᱯᱚᱪᱟ ᱜᱮᱢ ᱛᱟᱦᱮᱱᱟ? ᱟᱫᱮᱭᱟ᱾ ᱵᱟᱢ ᱫᱟᱹᱛᱟᱹᱱᱤᱜᱼᱟ? ᱚᱦᱚᱸ᱾ ᱵᱟᱝᱟ᱾ ᱪᱮᱫᱟᱜ? ᱟᱯᱮ ᱟᱨ ᱢᱤᱫᱴᱤᱡ ᱪᱚᱯᱚᱞ ᱧᱚᱜ᱾ ᱫᱚ᱾ ᱪᱮᱫ ᱮᱢ ᱡᱚᱢ ᱠᱮᱜᱼᱟ? ᱨᱩᱴᱤ ᱡᱚᱢ ᱠᱮᱜ ᱟᱢ ᱛᱮᱦᱮᱧ, ᱨᱩᱴᱤ? ᱦᱮᱸ? ᱤᱧᱟᱹᱜ ᱵᱟᱝ ᱦᱟᱹᱴᱤᱧᱟ ᱫᱤᱱ ᱫᱚ? ᱪᱮᱫᱟᱜ? ᱦᱮᱸ? ᱪᱮᱫᱟᱜ? ᱵᱟᱝ ᱦᱟᱹᱴᱤᱧᱟᱹᱧᱟ? ᱦᱮᱸ? ᱤᱧ ᱦᱚᱸ ᱵᱚᱨᱟ ᱡᱚᱢ ᱵᱟᱹᱧ ᱦᱟᱹᱴᱤᱧᱟᱢᱟ᱾ ᱟᱫᱚ ᱱᱤᱛᱚᱜ ᱜᱮ ᱟᱨᱚ ᱠᱩᱨᱠᱩᱨᱮ ᱡᱚᱢ᱾ ᱦᱟᱱᱛᱮ ᱪᱟᱞᱟᱜ ᱠᱟᱱᱟ ᱯᱩᱭ᱾ ᱟᱨ ᱵᱟᱢ ᱦᱟᱹᱴᱤᱧ ᱟᱹᱫᱤᱧᱟ? ᱪᱮᱫᱟᱜ? ᱮᱠᱞᱟ ᱜᱮᱢ ᱡᱚᱢ ᱠᱮᱜᱼᱟ? ᱦᱮᱸ᱾ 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 ᱥᱟᱱᱟᱢ ᱠᱚ, ᱱᱤᱛᱚᱜ ᱢᱟ ᱫᱟᱠᱟ ᱢᱟ ᱤᱥᱤᱱ ᱤᱫᱤᱜ ᱠᱟᱱᱟ, ᱛᱚ ᱟᱹᱲᱩᱧ ᱜᱮᱫ ᱞᱟᱹᱜᱤᱫᱟ, ᱫᱟᱹᱞ ᱟᱹᱲᱩ ᱞᱮ ᱩᱛᱩᱭᱟ᱾ ᱟᱨ ᱱᱩᱭ ᱢᱟ ᱯᱮᱱᱴ ᱛᱩᱫ ᱛᱩᱫ ᱮ ᱢᱮᱱᱮᱜᱼᱟ, ᱦᱚᱨᱚᱜ ᱟᱠᱟᱫ᱾ ᱵᱟᱭ ᱦᱩᱭᱩᱜ ᱠᱟᱱ ᱨᱮᱦᱚᱸ ᱱᱚᱣᱟ ᱯᱮᱱᱴ ᱮ ᱦᱚᱨᱚᱜᱼᱟ᱾ ᱦᱩᱭᱩᱜ ᱠᱟᱱᱟ᱾ ᱦᱩᱭᱩᱜ ᱠᱟᱱᱟ, ᱛᱩᱫ ᱢᱮ ᱫᱚ᱾ ᱟᱫᱚ ᱦᱟᱯᱮ᱾ ᱪᱚᱯᱯᱚᱞ ᱟᱛᱮ ᱛᱩᱫᱮᱜᱼᱟᱭ᱾ ᱱᱚᱣᱟ ᱠᱷᱩᱞᱟᱹᱣ ᱢᱮ, ᱱᱚᱣᱟ᱾ ᱱᱟᱹᱭ ᱴᱷᱮᱡ ᱪᱟᱞᱟᱜ ᱢᱮ, ᱯᱩᱡᱟᱹ ᱴᱷᱮᱡ ᱪᱟᱞᱟᱜ ᱢᱮ᱾ ᱦᱤᱡᱩᱜ ᱢᱮ, ᱠᱟᱱᱦᱟ᱾ ᱦᱤᱡᱩᱜ ᱢᱮ, ᱵᱚᱨᱟ ᱵᱟᱹᱧ ᱦᱟᱹᱴᱤᱧ ᱟᱢ ᱢᱮᱭᱟ, ᱢᱟ᱾ ᱮᱠᱞᱟ ᱮᱠᱞᱟᱧ ᱡᱚᱢᱟ᱾ ᱠᱚᱭᱚᱜ ᱢᱮ, ᱦᱮᱸ᱾ ᱪᱷᱩᱴᱟᱹᱣ ᱠᱟᱱᱟᱭ, ᱯᱮᱱᱴ ᱛᱩᱫᱮᱜᱼᱟ᱾ ᱱᱚᱣᱟ ᱠᱚ ᱵᱟᱝ ᱠᱷᱩᱞᱟᱹᱭᱮᱜᱼᱟ᱾ ᱪᱮᱫᱟᱜ ᱭᱟ? ᱵᱟᱝ ᱠᱷᱩᱞᱟᱹᱭᱟ? ᱵᱟᱝ ᱵᱟᱲᱟᱭᱟ᱾ ᱟᱢ ᱫᱚᱢ ᱵᱟᱲᱟᱭᱟ? ᱛᱩᱫᱮ ᱜᱮᱭᱟ᱾ ᱚᱠᱟᱨᱮ ᱪᱟᱯᱟᱫ ᱟᱹᱧ ᱠᱟᱱᱟᱭ? ᱠᱟᱱᱟ? ᱦᱮᱸ, ᱚᱠᱟᱛᱮ? ᱚᱠᱟᱨᱮ? ᱥᱟᱱᱟᱢ ᱠᱚ, ᱱᱤᱛᱚᱜ ᱫᱚ ᱱᱟᱦᱟᱜ ᱤᱧ ᱟᱹᱲᱩᱧ ᱜᱮᱫ ᱞᱟᱹᱜᱤᱫᱟ᱾ ᱱᱚᱸᱰᱮ ᱱᱚᱜᱼᱚᱭ ᱟᱹᱲᱩ ᱢᱮᱱᱟᱜ ᱛᱟᱞᱮᱭᱟ, ᱱᱚᱜᱼᱚᱭ ᱡᱩᱨᱤ ᱨᱮ ᱜᱮᱫ ᱞᱟᱹᱜᱤᱫᱤᱧ, ᱜᱮᱫ ᱦᱩᱭ ᱞᱟᱹᱜᱤᱫ᱾ ᱥᱟᱱᱟᱢ ᱠᱚ ᱛᱚ ᱧᱮᱞ ᱫᱟᱲᱮᱭᱟᱜ ᱠᱟᱱᱟ ᱯᱮ, ᱱᱚᱸᱰᱮ ᱟᱹᱲᱩᱧ ᱜᱮᱫᱮᱜᱼᱟ ᱱᱟᱦᱟᱜ᱾ ᱫᱟᱠᱟ ᱢᱟ ᱤᱥᱤᱱ ᱦᱩᱭᱮᱱ ᱛᱤᱧᱟ, ᱫᱟᱹᱞ ᱟᱹᱲᱩᱧ ᱪᱚᱸᱫᱟᱭ ᱞᱟᱹᱜᱤᱫᱟ᱾ ᱱᱩᱭ ᱰᱟᱸᱰᱟ ᱯᱟᱭ ᱦᱩᱭᱩᱜ ᱠᱟᱱᱟ, ᱯᱮᱱᱴ ᱵᱩᱡᱩᱨᱚᱜ ᱠᱟᱱ ᱛᱟᱭᱟ᱾ ᱵᱟᱭ ᱦᱩᱭᱩᱜ ᱠᱟᱱ ᱨᱮᱦᱚᱸ ᱦᱚᱨᱚᱜᱮᱜᱼᱟ᱾ ᱪᱮᱫ ᱮᱢ ᱫᱟᱞᱤᱧ ᱠᱟᱱᱟ? ᱫᱟᱞᱤᱧ ᱠᱟᱱᱟ ᱪᱮᱫ? ᱪᱤᱠᱟᱹᱧ ᱤᱧ? ᱥᱟᱱᱟᱢ ᱠᱚ, ᱱᱤᱛᱚᱜ ᱫᱚ ᱫᱟᱠᱟ ᱤᱥᱤᱱᱮᱱ ᱛᱤᱧᱟ, ᱫᱟᱹᱞᱤᱧ ᱪᱚᱸᱫᱟ ᱟᱠᱟᱫᱼᱟ, ᱛᱤᱠᱤᱭᱮᱫ ᱟᱹᱧ ᱱᱟᱦᱟᱜ᱾ ᱟᱨ ᱱᱚᱸᱰᱮ ᱫᱚ ᱟᱲᱟᱜ ᱮ ᱜᱮᱫᱮᱜᱼᱟ ᱤᱧᱤᱡ ᱵᱷᱟᱹᱬᱤ᱾ ᱪᱮᱫ ᱟᱲᱟᱜ ᱦᱚᱯᱚᱱᱮ? ᱪᱮᱫ ᱟᱲᱟᱜ? ᱛᱟᱨ ᱧᱩᱛᱩᱢ ᱵᱟᱹᱧ ᱵᱟᱰᱟᱭᱟ᱾ ᱢᱮᱛᱟ ᱠᱟᱫᱤᱧᱟ ᱠᱚ ᱜᱮᱫ ᱜᱮᱫ ᱡᱚᱱᱚᱜ ᱠᱤᱫᱤᱧ᱾ ᱤᱧ ᱦᱚᱸ ᱵᱟᱹᱧ ᱵᱟᱰᱟᱭᱟ ᱟᱲᱟᱜ ᱧᱩᱛᱩᱢ᱾ ᱦᱚᱸᱜᱼᱚ ᱱᱚᱣᱟ ᱟᱲᱟᱜ ᱱᱚᱜᱼᱚᱭ᱾ ᱯᱟᱲᱜᱚ ᱟᱲᱟᱜ᱾ ᱯᱟᱲᱜᱚ᱾ ᱱᱚᱛᱮ ᱵᱟᱢ ᱠᱚᱭᱚᱜᱮᱜᱼᱟ? ᱞᱟᱡᱟᱜ ᱠᱟᱱᱟ᱾ ᱟᱲᱟᱜ ᱫᱮᱠᱷᱟᱜ ᱢᱮ᱾ ᱜᱮᱫ ᱴᱷᱮᱱ᱾ ᱫᱚ ᱵᱟᱯᱮ ᱠᱮᱢᱨᱟᱧ ᱠᱟᱱᱟ, ᱟᱯᱮ ᱜᱮᱯᱮ ᱠᱮᱢᱨᱟᱜ ᱠᱟᱱᱟ᱾ ᱠᱟᱹᱧᱟ, ᱟᱯᱮ ᱜᱮᱯᱮ ᱠᱮᱢᱨᱟᱜ ᱠᱟᱱᱟ᱾ ᱦᱟᱹᱱᱤ ᱠᱮᱢᱨᱟ ᱨᱮ᱾ ᱵᱟᱭ ᱦᱩᱭᱩᱜ ᱠᱟᱱᱟ, ᱯᱤᱱ ᱠᱚᱱᱴᱟ ᱛᱮ ᱯᱮᱱᱴ ᱤᱭᱟᱹᱭᱮᱫ ᱛᱟᱭᱟ᱾ ᱢᱩᱴᱤ! ᱮ ᱢᱩᱴᱤ! ᱠᱚ ᱫᱟᱹᱞ ᱛᱤᱧ ᱢᱟ ᱤᱥᱤᱱ ᱮᱱᱟ, ᱱᱤᱛᱚᱜ ᱤᱧ ᱵᱷᱟᱹᱡᱤᱭ ᱞᱟᱹᱜᱤᱫᱟ᱾ ᱟᱯᱮ ᱤᱧ ᱠᱟᱹᱴᱤᱡ ᱤᱧ ᱞᱟᱹᱭ ᱵᱤᱰᱟᱹᱣᱟ᱾ ᱛᱚ ᱱᱤᱛᱚᱜ ᱱᱟᱦᱟᱜ ᱡᱚᱢ ᱞᱟᱹᱜᱤᱫ ᱤᱧ᱾ ᱟᱫᱚ ᱵᱟᱹᱦᱩ ᱪᱮᱫ ᱠᱚ ᱤᱥᱤᱱ ᱟᱠᱟᱫ ᱵᱚᱱᱟᱭ, ᱧᱮᱞ ᱧᱚᱜᱟᱵᱚᱱ᱾ ᱚᱱᱟ ᱦᱤᱥᱟᱹᱵ ᱛᱮ ᱡᱚᱢ ᱧᱚᱜᱟᱵᱚᱱ᱾ ᱛᱚᱵᱚᱱ ᱪᱚᱞᱚ ᱵᱚᱱ ᱡᱚᱢ ᱵᱚᱱ ᱟᱨᱟᱢᱵᱚ ᱞᱮᱜᱮ᱾ ᱫᱟᱠᱟ, ᱨᱚᱦᱚᱲ ᱫᱟᱠᱟ, ᱟᱨ ᱱᱚᱰᱮ ᱫᱚ ᱱᱟᱦᱟᱜ ᱠᱚ ᱮᱢ ᱠᱟᱫᱤᱧᱟ ᱡᱟᱠᱤ ᱟᱹᱞᱩ ᱠᱚ, ᱪᱮᱫ ᱟᱲᱟᱜ ᱠᱚ ᱱᱟᱦᱟᱜ, ᱟᱨ ᱱᱚᱣᱟ ᱠᱚᱨᱮ ᱢᱟ ᱵᱩᱞᱩᱝ ᱠᱚ᱾ ᱟᱨ ᱱᱩᱭ ᱫᱚ ᱱᱚᱰᱮ ᱫᱩᱲᱩᱵ ᱟᱠᱟᱱᱟᱭ᱾ ᱟᱫᱚ ᱵᱟᱹᱦᱩ ᱫᱚ ᱛᱩᱯᱩᱱ ᱪᱟᱞᱟᱣ ᱧᱚᱜ ᱟᱠᱟᱱᱟᱭ, ᱟᱫᱚ ᱦᱤᱡᱩᱜᱼᱟᱭ ᱱᱟᱦᱟᱜ ᱟᱨ ᱠᱤᱪᱷᱩ ᱜᱷᱚᱱᱴᱟ ᱯᱚᱨᱮ᱾ ᱛᱚ ᱱᱚᱰᱮ ᱱᱟᱦᱟᱜ, ᱱᱩᱭ ᱢᱟ ᱱᱚᱰᱮ ᱢᱮᱱᱟᱭ, ᱟᱫᱚ ᱤᱧ ᱫᱩᱧ ᱡᱚᱢ ᱞᱮᱜᱮ ᱩᱥᱟᱹᱨᱟ ᱧᱚᱜ᱾ ᱜᱚᱫ ᱟᱠᱟᱱᱟᱭ᱾ ᱟᱫᱚ ᱚᱱᱟ ᱫᱟᱜ ᱧᱩᱭ ᱧᱚᱜ ᱞᱟᱹᱜᱤᱫ ᱱᱤᱛᱚᱜ ᱫᱚ᱾ ᱟᱫᱚ ᱤᱧ ᱫᱚ ᱱᱟᱦᱟᱜ ᱱᱚᱝᱠᱟ ᱡᱚᱢ ᱡᱚᱢ ᱛᱩᱞᱩᱡ ᱥᱮᱴᱮᱨᱮᱱᱟ, ᱟᱫᱚᱧ ᱢᱮᱛᱟᱭ ᱠᱟᱱᱟ, "ᱵᱤᱲᱟᱹᱧ ᱵᱮᱱᱟᱣ ᱧᱚᱜᱮᱫ ᱢᱮᱭᱟ, ᱟᱹᱰᱤ ᱯᱷᱟᱱᱴᱟᱥᱴᱤᱠ ᱮᱢ ᱵᱮᱱᱟᱣ ᱟᱠᱟᱫᱼᱟ᱾"